ক্ষুদ্র হয়ে গেলাম। আদিবাসীরা এটা প্রত্যাখ্যান করেছে, প্রত্যাখ্যান করেছে। আমরা ক্ষুদ্র নৃগোষ্ঠী আমরা মানি না। আমরা আদিবাসী হিসাবে আমরা নিজেদেরকে আমরা দাবি করি। ফেরত তো দূরের কথা, ওই জমি তারা লিজ দেয়, শত শত কোটি টাকা ঋণগ্রস্ত। ওই অঞ্চলের জনপ্রতিনিধিরা এই কাজের সঙ্গে যুক্ত, তারা লুট করেছে। সরকার নীরব, সরকার কিন্তু কোনো পদক্ষেপ নেয়নি। লুটেরাদের পক্ষেই সরকার ছিল, এখনো আছে। ᱦᱩᱞ ᱡᱚᱦᱟᱨ ᱥᱟᱱᱟᱢ ᱠᱚ, ᱤᱧ ᱜᱮ ᱥᱚᱵᱤᱛᱟ ᱥᱚᱨᱮᱱ᱾ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱤᱦᱤᱧᱟᱜ ᱠᱷᱚᱵᱚᱨ ᱫᱚ ᱦᱩᱭᱩᱜ ᱠᱟᱱᱟ, ᱵᱟᱝᱞᱟ ᱫᱤᱥᱚᱢ ᱡᱟᱹᱛᱤᱭᱚ ᱟᱹᱫᱤᱵᱟᱹᱥᱤ ᱯᱚᱨᱤᱥᱚᱫᱽ ᱨᱮᱱ ᱥᱚᱵᱷᱟᱯᱚᱛᱤ ᱨᱚᱵᱤᱱᱫᱨᱚᱱᱟᱛᱷ ᱥᱚᱨᱮᱱ ᱟᱫᱚ ᱟᱵᱚ ᱠᱚ ᱛᱟᱞᱟ ᱨᱮᱫᱚ ᱵᱟᱹᱱᱩᱭᱟ᱾ ᱠᱷᱚᱵᱚᱨ ᱥᱟᱢᱮᱞᱟᱭ ᱛᱮ, ᱵᱟᱝᱞᱟ ᱫᱤᱥᱚᱢ ᱡᱟᱹᱛᱤᱭᱚ ᱯᱚᱨᱤᱥᱚᱫᱽ ᱠᱮᱱᱫᱨᱤᱭᱚ ᱠᱚᱢᱤᱴᱤ ᱨᱮᱱ ᱥᱚᱵᱷᱟᱯᱚᱛᱤ ᱨᱚᱵᱤᱱᱫᱨᱚᱱᱟᱛᱷ ᱥᱚᱨᱮᱱ ᱮ ᱵᱚᱸᱜᱟ ᱛᱟᱞᱟᱭᱮᱱᱟ ᱯᱚᱞᱚᱢᱮᱱ ᱥᱩᱠᱨᱚᱵᱟᱨ ᱦᱤᱞᱳᱜ ᱧᱤᱫᱟᱹ 1 ᱵᱟᱡᱟᱜ ᱚᱠᱛᱮ᱾ ᱫᱤᱱᱟᱡᱽᱯᱩᱨ ᱨᱮᱱᱟᱜ ᱯᱟᱨᱵᱚᱛᱤᱯᱩᱨ ᱩᱯᱚᱡᱮᱞᱟ ᱨᱮ ᱢᱮᱱᱟᱜ ᱵᱟᱨᱠᱚᱱᱟ ᱟᱹᱛᱩ ᱨᱮ ᱟᱭᱟᱜ ᱚᱲᱟᱜ ᱨᱮᱜᱮᱭ ᱵᱚᱸᱜᱟ ᱛᱟᱞᱟᱭᱮᱱᱟ᱾ ᱩᱱᱤᱭᱟᱜ ᱩᱢᱮᱨ ᱫᱚ 65 ᱥᱮᱨᱢᱟ ᱦᱩᱭ ᱞᱮᱱᱟ᱾ ᱨᱚᱵᱤᱱᱫᱨᱚᱱᱟᱛᱷ ᱥᱚᱨᱮᱱ ᱜᱚᱢᱠᱮ ᱟᱹᱰᱤ ᱫᱤᱱ ᱯᱟᱹᱦᱤᱞ ᱠᱷᱚᱱᱟᱜ ᱜᱮ ᱰᱟᱭᱟᱵᱮᱴᱤᱥ, ᱦᱨᱤᱫᱨᱳᱜᱽ ᱥᱟᱶᱛᱮ ᱟᱨᱦᱚᱸ ᱮᱴᱟᱜ ᱟᱡᱟᱨ ᱠᱚᱦᱚᱸ ᱛᱟᱦᱮᱸ ᱠᱟᱱ ᱛᱟᱭᱟ᱾ 1 ᱡᱟᱱᱩᱣᱟᱨᱤ ᱩᱱᱤ ᱫᱚ ᱫᱤᱱᱟᱡᱽᱯᱩᱨ ᱡᱤᱭᱟ ᱦᱟᱨᱴ ᱯᱷᱟᱣᱩᱱᱰᱮᱥᱚᱱ ᱦᱟᱥᱯᱟᱛᱟᱞ ᱨᱮᱱᱟᱜ ICU ᱨᱮ ᱵᱷᱚᱨᱛᱤᱭ ᱛᱟᱦᱮᱸ ᱠᱟᱱᱟ᱾ ᱪᱤᱠᱤᱛᱥᱟ ᱠᱟᱛᱮ ᱮ ᱱᱟᱯᱟᱭᱮᱱ ᱛᱮᱭ ᱯᱚᱞᱚᱢᱮᱱ ᱢᱚᱝᱜᱚᱞᱵᱟᱨ ᱩᱱᱤ ᱫᱚ ᱚᱲᱟᱜ ᱛᱮᱠᱚ ᱟᱹᱜᱩ ᱞᱮᱫᱮᱭᱟ᱾ ᱯᱚᱞᱚᱢᱮᱱ ᱥᱚᱱᱤᱵᱟᱨ ᱦᱤᱞᱳᱜ ᱟᱭᱟᱜ ᱜᱚᱡ ᱦᱚᱲᱢᱚ ᱠᱚ ᱵᱟᱭ ᱵᱟᱲᱟ ᱠᱟᱫ ᱛᱟᱭᱟ᱾ ᱨᱚᱵᱤᱱᱫᱨᱚᱱᱟᱛᱷ ᱥᱚᱨᱮᱱ ᱜᱚᱢᱠᱮ ᱫᱚ ᱪᱟᱹᱥᱤᱵᱟᱹᱥᱤ ᱠᱟᱹᱢᱤ ᱠᱚ ᱥᱟᱶ ᱥᱟᱶᱛᱮ ᱟᱹᱫᱤᱵᱟᱹᱥᱤ ᱡᱟᱹᱛᱤ ᱜᱳᱥᱴᱤ ᱠᱚᱣᱟᱜ ᱟᱹᱭᱫᱟᱹᱨ ᱟᱹᱫᱟᱹᱭ ᱟᱱᱫᱳᱞᱚᱱ ᱠᱚᱨᱮᱫ ᱦᱚᱸ ᱡᱚᱯᱲᱟᱣ ᱮ ᱛᱟᱦᱮᱸ ᱠᱟᱱᱟ᱾ ᱵᱟᱝᱞᱟ ᱫᱤᱥᱚᱢ ᱨᱮᱱᱟᱜ ᱣᱟᱨᱠᱥ ᱯᱟᱨᱴᱤ ᱨᱮᱱ ᱠᱮᱱᱫᱨᱤᱭᱚ ᱠᱚᱢᱤᱴᱤ ᱨᱮᱱ ᱱᱮᱛᱟᱭ ᱛᱟᱦᱮᱸ ᱠᱟᱱᱟ᱾ ᱩᱱᱤ ᱫᱚ 1990 ᱥᱟᱞ ᱨᱮ ᱱᱟᱣᱜᱟ ᱚᱜᱷᱚᱨ ᱱᱤᱭᱟᱢᱚᱛᱯᱩᱨ ᱨᱮ ᱯᱳᱭᱞᱳ ᱫᱷᱟᱣ ᱥᱤᱫᱩ, ᱠᱟᱹᱱᱩ, ᱪᱟᱸᱫᱽ, ᱵᱷᱳᱭᱨᱳᱵ ᱩᱱ ᱩᱭᱦᱟᱹᱨ ᱜᱟᱶᱛᱟᱭ ᱵᱮᱨᱮᱫ ᱨᱟᱠᱟᱵ ᱞᱮᱫᱟ ᱟᱨ ᱚᱱᱟ ᱮᱞᱟᱠᱟ ᱨᱮ ᱟᱹᱫᱤᱵᱟᱹᱥᱤ ᱡᱟᱹᱛᱤ ᱜᱳᱥᱴᱤ ᱠᱚᱣᱟᱜ ᱞᱟᱹᱲᱦᱟᱹᱭ ᱨᱮᱱᱟᱜ ᱠᱟᱛᱷᱟᱭ ᱥᱟᱵ ᱨᱟᱠᱟᱵ ᱞᱮᱫᱟ᱾ 1996 ᱥᱟᱞ ᱨᱮᱱᱟᱜ ᱱᱟᱣᱜᱟ ᱢᱚᱦᱟᱫᱮᱵᱽᱯᱩᱨ ᱱᱟᱴᱥᱟᱞᱟ ᱟᱹᱛᱩ ᱨᱮ ᱩᱱᱤᱭᱟᱜ ᱠᱩᱨᱩᱢᱩᱴᱩ ᱛᱮ ᱯᱳᱭᱞᱳ ᱫᱷᱟᱣ ᱠᱟᱨᱟᱢ ᱮᱛᱚᱦᱚᱵ ᱮᱦᱚᱵ ᱞᱮᱫᱟᱭ, ᱡᱟᱦᱟᱸ ᱦᱟᱯᱮᱱ ᱫᱤᱱ ᱨᱮ ᱟᱹᱫᱤᱵᱟᱹᱥᱤ ᱡᱟᱹᱛᱤ ᱜᱳᱥᱴᱤ ᱠᱚ ᱮᱞᱟᱨᱮ ᱯᱟᱥᱱᱟᱣ ᱞᱮᱱᱟ᱾ 1993 ᱥᱟᱞ ᱨᱮ ᱩᱱᱤ ᱡᱟᱹᱛᱤᱭᱚ ᱟᱹᱫᱤᱵᱟᱹᱥᱤ ᱯᱚᱨᱤᱥᱚᱫ ᱮ ᱜᱚᱴᱷᱚᱱ ᱞᱮᱫᱟ᱾ ᱩᱱᱤ ᱫᱤᱱᱟᱡᱽᱯᱩᱨ ᱨᱮᱱᱟᱜ ᱠᱟᱦᱟᱨᱳᱞ ᱩᱯᱚᱡᱮᱞᱟ ᱨᱮ ᱢᱮᱱᱟᱜ ᱯᱮ ᱦᱟᱹᱴᱤᱧ ᱰᱟᱦᱟᱨ ᱴᱷᱮᱱ ᱥᱤᱫᱩ ᱠᱟᱹᱱᱩᱣᱟᱜ ᱢᱩᱴᱷᱟᱹᱱ ᱵᱮᱱᱟᱣ ᱨᱮ ᱟᱹᱜᱩᱣᱟᱹᱱ ᱞᱮᱠᱟᱛᱮᱭ ᱠᱟᱹᱢᱤ ᱞᱮᱫᱟ᱾ 2001 ᱥᱟᱞ ᱨᱮ ᱟᱞᱯᱷᱨᱮᱰ ᱥᱚᱨᱮᱱ ᱜᱚᱡ ᱵᱤᱨᱩᱫᱽ ᱨᱮ ᱟᱸᱫᱳᱲ ᱮ ᱛᱮᱭᱟᱨ ᱞᱮᱫᱟ᱾ ᱯᱷᱩᱞᱵᱟᱲᱤ ᱠᱚᱭᱞᱟ ᱠᱷᱟᱫᱟᱱ ᱵᱤᱨᱩᱫᱽ ᱟᱸᱫᱳᱲ ᱨᱮᱦᱚᱸ ᱩᱱᱤ ᱡᱚᱯᱲᱟᱣ ᱮ ᱛᱟᱦᱮᱸ ᱠᱟᱱᱟ᱾ ᱟᱹᱫᱤᱵᱟᱹᱥᱤ ᱡᱟᱹᱛᱤ ᱜᱳᱥᱴᱤᱭᱟᱜ ᱡᱚᱢᱤ ᱨᱮᱱᱟᱜ ᱟᱹᱭᱫᱟᱹᱨ ᱟᱨ ᱯᱷᱩᱨᱜᱟᱹᱞ ᱡᱚᱢᱤ ᱠᱚᱢᱤᱥᱚᱱ ᱜᱚᱴᱷᱚᱱ ᱞᱟᱹᱜᱤᱫ ᱩᱱᱤ ᱵᱚᱸᱜᱟ ᱛᱟᱞᱟ ᱫᱷᱟᱹᱵᱤᱡ ᱮ ᱟᱸᱫᱳᱲ ᱟᱠᱟᱫᱟ᱾ ᱟᱹᱫᱤᱵᱟᱹᱥᱤ ᱡᱟᱹᱛᱤ ᱜᱳᱥᱴᱤ ᱵᱤᱥᱚᱭ ᱤᱫᱤ ᱠᱟᱛᱮ ᱠᱷᱚᱸᱫᱽᱨᱚᱸᱫᱤᱭᱟᱹ ᱫᱤᱱᱟᱡᱽᱯᱩᱨ ᱵᱤᱨᱜᱚᱸᱡᱽ ᱥᱚᱨᱠᱟᱨᱤ ᱠᱚᱞᱮᱡᱽ ᱨᱮᱱ ᱢᱟᱪᱮᱛ ᱜᱚᱢᱠᱮ ᱢᱟᱥᱩᱫ ᱦᱚᱠ ᱮ ᱞᱟᱹᱭ ᱠᱮᱫᱟ, ᱯᱚᱞᱚᱢᱮᱱ 30 ᱥᱮᱨᱢᱟ ᱫᱷᱩᱨᱤᱭᱟᱹ ᱟᱹᱫᱤᱵᱟᱹᱥᱤ ᱜᱳᱥᱴᱤ ᱠᱚᱣᱟᱜ ᱟᱹᱭᱫᱟᱹᱨ ᱤᱫᱤ ᱠᱟᱛᱮ ᱞᱟᱹᱲᱦᱟᱹᱭ ᱟᱹᱜᱩ ᱟᱠᱟᱫᱟᱭ ᱨᱚᱵᱤᱱᱫᱨᱚᱱᱟᱛᱷ ᱜᱚᱢᱠᱮ᱾ ᱟᱹᱫᱤᱵᱟᱹᱥᱤ ᱜᱳᱥᱴᱤ ᱠᱚᱫᱚ ᱠᱚ ᱤᱫᱤ ᱠᱟᱛᱮ ᱡᱟᱦᱟᱱᱟᱜ ᱠᱚ ᱠᱷᱚᱸᱫᱽᱨᱚᱸᱫᱽ ᱞᱟᱹᱜᱤᱫ ᱟᱨ ᱟᱭᱢᱟ ᱵᱟᱰᱟᱭ ᱛᱮᱱᱟᱜ ᱠᱚ ᱵᱟᱰᱟᱭ ᱞᱟᱹᱜᱤᱫ ᱵᱟᱝᱞᱟ ᱫᱤᱥᱚᱢ ᱨᱮᱱ ᱚᱱᱚᱞᱤᱭᱟᱹ, ᱠᱷᱚᱸᱫᱽᱨᱚᱸᱫᱤᱭᱟᱹ, ᱥᱟᱶᱦᱮᱫᱤᱭᱟᱹ ᱟᱨ ᱜᱟᱭᱟᱱ ᱚᱱᱚᱞᱤᱭᱟᱹ ᱠᱚ ᱟᱭᱟᱜ ᱪᱷᱟᱴᱠᱟ ᱨᱮᱠᱚ ᱦᱤᱡᱩᱜ ᱠᱟᱱ ᱛᱟᱦᱮᱸᱫ᱾ ᱢᱟᱱᱣᱟᱣᱟᱜ ᱚᱱᱛᱚᱨ ᱢᱚᱱᱮ ᱨᱮ ᱪᱤᱨᱚᱫᱤᱱ ᱞᱟᱹᱜᱤᱫ ᱵᱟᱧᱪᱟᱣ ᱮ ᱛᱟᱦᱮᱱᱟ ᱩᱱᱤ᱾ ᱵᱟᱝᱞᱟ ᱫᱤᱥᱚᱢ ᱠᱷᱚᱱ ᱦᱩᱞ ᱥᱟᱸᱫᱮᱥᱤᱭᱟᱹ ᱢᱤᱞᱚᱱ ᱦᱮᱢᱵᱽᱨᱚᱢ᱾ ᱱᱤᱛᱚᱜᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱦᱮᱸ, ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱯᱷᱮᱥᱵᱩᱠ ᱨᱮᱢ ᱧᱮᱞᱮᱫ ᱠᱷᱟᱱ ᱯᱷᱚᱞᱳᱭ ᱢᱮ ᱟᱨ ᱤᱭᱩᱴᱤᱭᱩᱵᱽ ᱨᱮᱢ ᱧᱮᱞᱮᱫ ᱠᱷᱟᱱ ᱫᱚ ᱚᱞ ᱵᱚᱴᱚᱱ ᱠᱞᱤᱠ ᱫᱚ ᱟᱞᱚᱢ ᱦᱤᱲᱤᱧᱟ᱾